सूर्या हांसदा ना पहले डरा था और ना डरेगा। आप शूट करना है, शूट कर दीजिएगा, मैं तैयार हूँ, मरने के लिए तैयार हूँ, लेकिन सूर्या हांसदा कभी डरेगा। सूर्या हांसदा न कभी डरा था, न डरेगा। आप शूट करना है, शूट कर दीजिए, लेकिन सूर्या हांसदा कभी डरने वाला नहीं है। ᱛᱚ ᱜᱟᱛᱮ ᱠᱚ, ᱱᱚᱣᱟ ᱠᱟᱛᱷᱟ ᱯᱮ ᱟᱸᱡᱚᱢ ᱠᱮᱫ ᱛᱟᱭᱟ ᱥᱩᱨᱭᱟ ᱦᱟᱸᱥᱫᱟᱣᱟᱜ, ᱡᱮ ᱩᱱᱤ ᱚᱠᱟ ᱞᱮᱠᱟ ᱱᱤᱨᱵᱷᱤᱠ ᱜᱮ ᱛᱟᱦᱮᱸ ᱠᱟᱱᱟ, ᱵᱟᱝ ᱵᱚᱛᱚᱨᱤᱡ ᱮ ᱛᱟᱦᱮᱸ ᱠᱟᱱᱟ, ᱞᱟᱹᱲᱦᱟᱹᱭ ᱵᱟᱞᱟᱭ ᱛᱟᱦᱮᱸ ᱠᱟᱱᱟ, ᱱᱟᱥᱮ ᱵᱟᱭ ᱵᱚᱛᱚᱨᱚᱜ ᱠᱟᱱ ᱛᱟᱦᱮᱱᱟ᱾ ᱟᱨ ᱡᱟᱦᱟᱸ ᱵᱷᱤᱰᱤᱭᱳ ᱱᱤᱛᱤᱧ ᱩᱫᱩᱜ ᱟᱯᱮ ᱞᱟᱹᱜᱤᱫ, ᱚᱱᱟ ᱵᱷᱤᱰᱤᱭᱳ ᱨᱮ ᱟᱹᱰᱤ ᱜᱟᱱ ᱠᱟᱛᱷᱟᱭ ᱞᱟᱹᱭ ᱟᱠᱟᱫᱼᱟ᱾ ᱟᱨ ᱡᱟᱦᱟᱸ ᱞᱮᱠᱟ ᱩᱱᱤ ᱠᱚ ᱢᱟᱱᱟᱣ ᱮᱫᱮ ᱠᱟᱱᱟ ᱡᱮ ᱩᱱᱤ ᱫᱚ ᱢᱤᱫᱴᱮᱱ ᱠᱨᱤᱢᱤᱱᱟᱞ ᱮ ᱛᱟᱦᱮᱸ ᱠᱟᱱᱟ, ᱚᱯᱨᱟᱫᱷᱤ ᱛᱟᱦᱮᱸ ᱠᱟᱱᱟ, ᱦᱚᱲᱮ ᱜᱚᱡ ᱮᱫ ᱠᱚ ᱛᱟᱦᱮᱸᱜᱼᱟ, ᱩᱱᱤ ᱧᱩᱛᱩᱢ ᱛᱮ ᱵᱳᱨᱤᱭᱳ ᱵᱤᱫᱷᱟᱱ ᱥᱚᱵᱷᱟ ᱨᱮ ᱟᱹᱰᱤ ᱜᱟᱱ ᱵᱚᱛᱚᱨ ᱛᱟᱦᱮᱸ ᱠᱟᱱᱟ, ᱥᱟᱦᱮᱵᱽᱜᱚᱸᱡᱽ ᱮᱨᱤᱭᱟ ᱨᱮ ᱟᱹᱰᱤ ᱜᱟᱱ ᱦᱚᱲ ᱠᱚ ᱵᱚᱛᱚᱨᱚᱜ ᱠᱟᱱ ᱛᱟᱦᱮᱱᱟ᱾ ᱢᱮᱱᱠᱷᱟᱱ ᱱᱚᱣᱟ ᱵᱷᱤᱰᱤᱭᱳ ᱨᱮ ᱩᱱᱤ ᱟᱡ ᱛᱮᱜᱮᱭ ᱞᱟᱹᱭ ᱟᱠᱟᱫᱼᱟ ᱡᱮ ᱵᱟᱝᱢᱟ ᱚᱸᱰᱮ ᱥᱤᱫᱩ ᱠᱟᱹᱱᱩ ᱧᱩᱛᱩᱢ ᱛᱮ ᱚᱸᱰᱮ ᱧᱮᱧᱮᱞ ᱞᱮᱠᱟᱱᱟᱜ ᱛᱟᱦᱮᱸ ᱠᱟᱱᱟ, ᱧᱮᱧᱮᱞ ᱫᱚ ᱵᱟᱝ, ᱢᱤᱫᱴᱮᱱ ᱢᱤᱴᱤᱝ ᱛᱟᱦᱮᱸ ᱠᱟᱱᱟ᱾ ᱚᱸᱰᱮ 10,000 ᱠᱷᱚᱱ ᱦᱚᱸ ᱡᱟᱹᱥᱛᱤ ᱦᱚᱲ ᱠᱚ ᱡᱟᱨᱣᱟ ᱟᱠᱟᱱ ᱛᱟᱦᱮᱱᱟ᱾ ᱟᱨ ᱚᱸᱰᱮᱱᱤᱡ ᱢᱟᱨᱟᱝ ᱯᱮᱲᱟᱭ ᱛᱟᱦᱮᱸ ᱠᱟᱱᱟ ᱥᱩᱨᱭᱟ ᱦᱟᱸᱥᱫᱟ᱾ ᱟᱨ ᱡᱚᱠᱷᱚᱱ ᱥᱩᱨᱭᱟ ᱦᱟᱸᱥᱫᱟ ᱚᱸᱰᱮᱱᱤᱡ ᱢᱟᱨᱟᱝ ᱯᱮᱲᱟᱭ ᱛᱟᱦᱮᱸ ᱠᱟᱱᱟ, ᱚᱸᱰᱮ ᱩᱱᱟᱹᱜ ᱦᱚᱲ ᱠᱚ ᱡᱟᱨᱣᱟ ᱟᱠᱟᱱ ᱛᱟᱦᱮᱱᱟ, ᱛᱚᱵᱮ ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ ᱡᱮ ᱩᱱᱤ ᱫᱚ ᱢᱤᱫᱴᱮᱱ ᱚᱯᱨᱟᱫᱷᱤ ᱛᱟᱦᱮᱸ ᱠᱟᱱᱟ, ᱥᱮ ᱩᱱᱤ ᱧᱩᱛᱩᱢ ᱛᱮ ᱚᱱᱟ ᱠᱚᱨᱮᱱ ᱦᱚᱲ ᱠᱚ ᱵᱚᱛᱚᱨᱚᱜ ᱠᱟᱱ ᱛᱟᱦᱮᱱᱟ? ᱡᱩᱫᱤ ᱩᱱᱤ ᱧᱩᱛᱩᱢ ᱛᱮ ᱚᱱᱟ ᱠᱚᱨᱮᱱ ᱦᱚᱲ ᱠᱚ ᱵᱚᱛᱚᱨ ᱠᱚᱜᱼᱟ, ᱛᱚᱵᱮ ᱠᱷᱟᱱ ᱢᱟᱨᱟᱝ ᱯᱮᱲᱟ ᱞᱮᱠᱟᱛᱮ ᱚᱸᱰᱮ ᱠᱚ ᱦᱚᱦᱚ ᱠᱮᱭᱟ? ᱱᱤᱦᱟᱹᱛ ᱜᱮ ᱵᱟᱠᱚ ᱦᱚᱦᱚ ᱠᱮᱭᱟ᱾ ᱩᱱᱤ ᱫᱚ ᱠᱷᱟᱹᱴᱤ ᱜᱮ ᱨᱮᱸᱜᱮᱡ ᱦᱚᱲ ᱨᱮᱱ ᱢᱟᱥᱤᱦᱟᱭ ᱛᱟᱦᱮᱸ ᱠᱟᱱᱟ, ᱥᱮ ᱨᱮᱸᱜᱮᱡ ᱦᱚᱲ ᱨᱮᱱ ᱵᱷᱟᱜᱽᱣᱟᱱ ᱥᱮ ᱪᱟᱸᱫᱚ ᱵᱚᱸᱜᱟ ᱞᱮᱠᱟᱭ ᱛᱟᱦᱮᱸ ᱠᱟᱱᱟ, ᱵᱚᱸᱜᱟ ᱞᱮᱠᱟᱭ ᱛᱟᱦᱮᱸ ᱠᱟᱱᱟ᱾ ᱛᱚᱵᱮ ᱜᱮ ᱩᱱᱤ ᱚᱸᱰᱮ ᱠᱚ ᱦᱚᱦᱚ ᱟᱫᱮ ᱛᱟᱦᱮᱱᱟ, ᱩᱱᱤ ᱩᱱᱟᱹᱜ ᱦᱚᱲ ᱠᱚ ᱠᱩᱥᱤᱭᱟᱭ ᱠᱟᱱ ᱛᱟᱦᱮᱱᱟ᱾ ᱡᱩᱫᱤ ᱡᱟᱦᱟᱸᱭ ᱧᱩᱛᱩᱢ ᱛᱮ ᱵᱚᱛᱚᱨ ᱛᱟᱦᱮᱱᱟ, ᱡᱟᱦᱟᱸᱭ ᱴᱷᱮᱱ ᱵᱚᱛᱚᱨ ᱛᱟᱦᱮᱱᱟ ᱡᱮ ᱩᱱᱤ ᱧᱟᱢ ᱞᱟᱢ ᱠᱷᱟᱡ ᱜᱮ ᱴᱷᱩ ᱜᱚᱡ ᱢᱮᱭᱟ, ᱩᱱᱤ ᱴᱷᱮᱱ ᱫᱚ ᱩᱱᱟᱹᱜ ᱦᱚᱲ ᱫᱚ ᱵᱟᱠᱚ ᱡᱟᱨᱣᱟᱜᱼᱟ᱾ ᱟᱨ ᱩᱱᱤᱭᱟᱜ ᱢᱤᱴᱤᱝ ᱨᱮᱫᱚ ᱩᱱᱟᱹᱜ ᱦᱚᱲ ᱵᱟᱠᱚ ᱡᱟᱨᱣᱟᱜᱼᱟ, ᱟᱨ ᱩᱱᱤ ᱢᱤᱴᱤᱝ ᱨᱮ ᱢᱟᱨᱟᱝ ᱯᱮᱲᱟ ᱞᱮᱠᱟᱛᱮ ᱦᱚᱦᱚ ᱦᱚᱸ ᱵᱟᱠᱚ ᱦᱚᱦᱚᱣᱟᱭᱟ᱾ ᱛᱚᱵᱮ ᱤᱧ ᱫᱚ ᱤᱱᱟᱹᱜ ᱜᱤᱧ ᱨᱚᱲ ᱛᱟᱵᱚᱱᱟ ᱱᱚᱣᱟ ᱵᱷᱤᱰᱤᱭᱳ ᱨᱮᱫᱚ᱾ ᱠᱷᱟᱹᱞᱤ ᱚᱱᱟ ᱵᱷᱤᱰᱤᱭᱳ ᱵᱚᱱ ᱧᱮᱞᱟ ᱡᱟᱦᱟᱸ ᱨᱮᱫᱚ ᱥᱩᱨᱭᱟ ᱦᱟᱸᱥᱫᱟ ᱟᱹᱰᱤ ᱜᱟᱱ ᱠᱟᱛᱷᱟᱭ ᱨᱚᱲ ᱟᱠᱟᱫᱼᱟ᱾ ᱚᱱᱟ ᱢᱤᱴᱤᱝ ᱨᱮ ᱡᱚᱠᱷᱚᱱ ᱩᱱᱤ ᱚᱸᱰᱮ ᱠᱷᱚᱱ ᱠᱚ ᱮᱨᱮᱥᱴ ᱞᱮᱫᱮᱭᱟ, ᱡᱚᱠᱷᱚᱱ ᱚᱠᱟ ᱞᱮᱠᱟ ᱛᱮᱠᱚ ᱮᱨᱮᱥᱴ ᱠᱮᱫᱮᱭᱟ, ᱚᱠᱟ ᱞᱮᱠᱟ ᱛᱮᱠᱚ ᱤᱫᱤ ᱠᱮᱫᱮᱭᱟ, ᱚᱱᱟ ᱵᱟᱵᱚᱫ ᱛᱮᱜᱮ ᱩᱱᱤ ᱵᱷᱤᱰᱤᱭᱳ ᱵᱮᱱᱟᱣ ᱠᱟᱛᱮ ᱞᱟᱹᱭ ᱟᱠᱟᱫᱼᱟ᱾ ᱛᱚ ᱚᱱᱟ ᱵᱷᱤᱰᱤᱭᱳ ᱜᱮ ᱧᱮᱞ ᱛᱟᱵᱚᱱ ᱯᱮ, ᱫᱮᱞᱟ ᱵᱚᱱ ᱧᱮᱞ ᱞᱮᱜᱮ᱾ सूर्या हांसदा ना पहले डरा था और ना डरेगा। मैं जनता को बताना चाहता हूँ, कि जो घटना 24 तारीख को जिला साहेबगंज में प्रखंड बोरियो और पंचायत मोतीपाड़ी साइफन फील्ड में जो मेला था सिदो कान्हो का, वो धर्म ग्रंथ का मेला था। सिदो कान्हो के नाम से आदिवासी एक जागृति मेला था और उस मेले का मैं एक सूर्या हांसदा मुख्य अतिथि था। और वहाँ पर कम से कम 10 से 15 हजार लोगों की भीड़ थी और इस भीड़ में हमको जाना था मंच पर, लेकिन हमको भी मालूम चला था कि गोड्डा जिला की पुलिस और साहेबगंज जिला की पुलिस उस मेले में पहुंचने वाली है, हमारी गिरफ्तार होनी है। तो इसलिए हमने भीड़ से हट करके 500 मीटर की दूरी पर एक बर के गाछ के नीचे हमने बैठा था, ताकि वहां पर जब कोई झगड़ा ना हो। लेकिन पुलिस को भी पता चल गया कि बर के गाछ के नीचे में सूर्या हांसदा बैठा हुआ है। और जैसे ही हमने उधर देखा तो मोटरसाइकिल से सादे ड्रेस पर, हम समझ नहीं पाते कि वहाँ दो तीन चार आदमी आ गया और हमको बुलाने लगा। हमको समझ में आ गया कि ये गुंडा लोग है, अब तो गोली मारेगा ही लोग, तो इसलिए हमने भागने लगा। सब दनादन गोली पिस्टल निकाला, लोड किया, हमको गिरफ्तार कर लिया, पकड़ लिया। तो बोला कि अब गोली मार देंगे अब तुमको। बोला, अब गोली मार दो, एक भी हड्डी नहीं बचेगी तुम लोगों की, एक भी हड्डी नहीं बचेगी तुम लोगों की। और धकेलते धकेलते गाड़ी तक पहुंच गई। और इसके बाद भीड़ भी टूट चुकी थी। हमने कभी भीड़ को उकसाया नहीं, भीड़ आपने उकसाया है, सरकार ने उकसाया है सादे गुंडे पर लोग को लेकर के। और इसके गाड़ी पर हमने चढ़ा और भीड़ टूट भी चुकी थी। हमने जैसे ही गाड़ी जंगल की ओर चला गया, बैहर की ओर चला गया, बिना रोड पर चलने लगी, तो हमने कहा, सर, कोई भी हो, हमको मालूम नहीं है, पुलिस हो कि गुंडा हो, लेकिन हमको सर, आप प्लीज रोक दीजिए, भीड़ किसी को बख्शेगी नहीं, किसी को छोड़ेगी नहीं, आप सीधे आपका जान भी चला जाएगा, कृपया रोक दीजिए। लेकिन रुकेगा नहीं। वो तो सोचता था कि हमको मेडल सरकार देगी, सरकार देगी, इसलिए उसको तो मेडल लेना था। हमारा बात तो माना नहीं। लास्ट में इधर ना मोड़, उधर ना मोड़, सीधे बीच रोड पर कहीं पर ना रोड था, कुछ था, वहाँ पर रुक गई। भीड़ पहुँच चुकी थी। हमको तो वहाँ से बच निकलता, हम निकल गए। भीड़ अपना काम कर रही थी, पुलिस अपना काम कर रही थी। और इसके बाद क्या हुआ? इसके बाद हम तो बच निकल गए। इसके बाद क्या हुआ कि वहाँ पर बहुत सारे लोग भी आने लगे। और हम बताना चाहते हैं कि आखिर ये सवाल सबसे बड़ा उठता है कि सरकार ये संविधान को हमको लगता है नहीं देखती होगी कि पुलिस को ड्रेस में भेजना चाहिए कि नहीं, या बिना ड्रेस में भेजना चाहिए। जब जनता देख रही कि 10,000 लोग, 20,000 लोग जमा है, तो आपकी पहचान क्या है? वर्दी की पहचान होनी चाहिए आपकी। उसका मतलब पहला केस, पहला मुकदमा आप पर चलना चाहिए, सरकार पर चलना चाहिए, उस पदाधिकारी पर चलना चाहिए, आपने नियम कानून का उल्लंघन किया है। और मैं अतत से बताना चाहता हूँ, सरकार को भी आग्रह करना चाहता हूँ, 1 जून का तैयारी है हेमंत सोरेन, याद रखिएगा, 1 जून का तैयारी है। उतना आसान से आपको यह राज करने नहीं देंगे। आपने आदिवासियों को छल किया है, तीर धनुष के नाम पर आपने छाप में वोट किया है। आदिवासी युवा, आदिवासी माँ, आदिवासी बहन, आदिवासी पिता, ये बुड़बक है। तीर धनुष, सिद्धो कान्हू का तीर धनुष के चलते आपका छाप में वोट देता है, आपने बुड़बक बनाया है। इसलिए मैं आग्रह करना चाहता हूँ कि इस बार आर पार का लड़ाई होगा। गोड्डा जिला साहबगंज में एक एक जेल है, तो और 10 ठो जेल बना लीजिए। ये जनता जेल जाने के लिए तैयार है, सूर्या हांसदा जेल जाने के लिए तैयार है, डरने के सवाल नहीं है। आर पार का लड़ाई होगा, आप शूट करना है शूट कर दीजिएगा, मैं तैयार हूँ, मरने के लिए तैयार हूँ, लेकिन सूर्या हांसदा। ᱛᱚᱵᱮ ᱧᱮᱞ ᱠᱮᱫ ᱛᱟᱵᱚᱱ ᱯᱮ ᱚᱱᱟ ᱵᱷᱤᱰᱤᱭᱳ᱾ ᱟᱹᱰᱤᱜᱟᱱ ᱦᱚᱲ ᱡᱟᱦᱟᱸᱭ ᱯᱟᱞᱮ ᱱᱚᱣᱟ ᱯᱮ ᱦᱩᱫᱤᱥᱮᱫ ᱛᱟᱵᱚᱱᱟ ᱡᱮ ᱩᱱᱤ ᱫᱚ ᱵᱷᱟᱨᱚᱛᱤᱭᱚ ᱡᱚᱱᱚᱛᱟ ᱯᱟᱨᱴᱤ ᱠᱷᱚᱱ ᱪᱩᱱᱟᱣ ᱮ ᱞᱟᱹᱲᱦᱟᱹᱭ ᱞᱮᱱᱟ ᱥᱮ ᱮᱴᱟᱜ ᱯᱟᱨᱴᱤ ᱠᱷᱚᱱ ᱪᱩᱱᱟᱣ ᱮ ᱞᱟᱹᱲᱦᱟᱹᱭ ᱞᱮᱱᱟ, ᱚᱱᱟᱛᱮ ᱦᱮᱢᱚᱱᱛ ᱥᱚᱨᱮᱱᱟᱜ ᱚᱱᱠᱟᱱ ᱠᱟᱛᱷᱟᱭ ᱢᱮᱱᱮᱜᱼᱟ᱾ ᱢᱮᱱᱠᱷᱟᱱ ᱚᱱᱟ ᱠᱟᱛᱷᱟ ᱫᱚ ᱵᱟᱝ ᱠᱟᱱᱟ ᱡᱮ ᱩᱱᱤ ᱫᱚ ᱮᱴᱟᱜ ᱯᱟᱨᱴᱤ ᱠᱷᱚᱱ ᱪᱩᱱᱟᱣ ᱮ ᱞᱟᱹᱲᱦᱟᱹᱭ ᱞᱮᱱᱟ, ᱤᱞᱮᱠᱥᱚᱱ ᱨᱮ ᱞᱟᱹᱲᱦᱟᱹᱭ ᱞᱮᱱᱟ, ᱚᱱᱟ ᱠᱷᱟᱹᱛᱤᱨ ᱛᱮ᱾ ᱟᱯᱮ ᱧᱮᱞ ᱛᱟᱵᱚᱱ ᱯᱮ ᱡᱮ ᱦᱮᱢᱚᱱᱛ ᱥᱚᱨᱮᱱ ᱥᱚᱨᱠᱟᱨ ᱨᱮᱦᱚᱸ, ᱟᱵᱚᱣᱟᱜ ᱥᱚᱨᱠᱟᱨ ᱨᱮᱦᱚᱸ ᱚᱠᱟ ᱞᱮᱠᱟ ᱟᱵᱚ ᱥᱚᱢᱟᱡᱽ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱩᱱᱤ ᱫᱚ ᱱᱚᱣᱟ ᱫᱚ ᱵᱟᱭ ᱢᱮᱱᱮᱫ ᱛᱟᱦᱮᱱᱟ ᱡᱮ ᱱᱚᱰᱮ ᱚᱠᱚᱭ ᱨᱟᱡᱽ ᱢᱟ, ᱩᱱᱤ ᱫᱚ ᱱᱚᱣᱟᱭ ᱢᱮᱱᱮᱫ ᱛᱟᱦᱮᱱᱟ ᱡᱮ ᱱᱚᱰᱮ ᱵᱷᱟᱹᱜᱤ ᱦᱚᱲ ᱠᱚ ᱨᱟᱡᱽ ᱢᱟ, ᱡᱟᱦᱟᱸᱭ ᱟᱡ ᱫᱩᱲᱩᱵ ᱠᱟᱛᱮ ᱟᱭᱟᱜ ᱨᱟᱡᱽ ᱜᱮ ᱡᱮᱢᱚᱱᱮ ᱪᱟᱞᱟᱣ ᱢᱟ᱾ ᱟᱡ ᱫᱩᱲᱩᱵ ᱠᱟᱛᱮ ᱡᱩᱫᱤ ᱱᱚᱰᱮ ᱮᱴᱟᱜ ᱦᱚᱲ ᱨᱟᱡᱽ ᱠᱚ ᱪᱟᱞᱟᱣᱟ, ᱛᱚ ᱚᱱᱟ ᱫᱚ ᱚᱠᱟ ᱞᱮᱠᱟᱱ ᱠᱟᱛᱷᱟ? ᱞᱮᱠᱷᱟᱜ ᱟᱢ, ᱟᱢ ᱚᱱᱟ ᱠᱷᱮᱛ ᱨᱮᱱ ᱢᱟᱹᱞᱤᱠ, ᱢᱮᱱᱠᱷᱟᱱ ᱚᱸᱰᱮ ᱪᱟᱥᱟᱭ ᱮᱴᱟᱜ ᱦᱚᱲ᱾ ᱚᱲᱟᱜ ᱠᱟᱜ ᱟᱢ ᱟᱢ, ᱢᱮᱱᱠᱷᱟᱱ ᱚᱱᱟ ᱚᱲᱟᱜ ᱨᱮ ᱟᱢ ᱫᱷᱟᱠᱞᱟ ᱩᱰᱩᱠ ᱠᱟᱛᱮ ᱛᱟᱦᱮᱱᱟ ᱮᱴᱟᱜ ᱦᱚᱲ᱾ ᱱᱚᱣᱟ ᱠᱚ ᱨᱮᱱᱟᱜ ᱜᱮ ᱵᱤᱨᱳᱫᱷ ᱛᱟᱦᱮᱸ ᱠᱟᱱ ᱛᱟᱭᱟ ᱥᱩᱨᱭᱟ ᱦᱟᱸᱥᱫᱟᱣᱟᱜ ᱫᱚ᱾ ᱩᱱᱤ ᱢᱟᱭ ᱢᱮᱱᱮᱫ ᱛᱟᱦᱮᱸ ᱜᱮ ᱡᱮ ᱦᱮᱢᱚᱱᱛ ᱥᱚᱨᱮᱱ ᱟᱵᱚ ᱵᱚᱱ ᱵᱮᱱᱟᱣ ᱟᱠᱟᱫᱮᱭᱟ, ᱟᱵᱚᱣᱟᱜ ᱥᱚᱨᱠᱟᱨ ᱠᱟᱱᱟ, ᱟᱵᱚ ᱞᱟᱹᱜᱤᱫ ᱮ ᱠᱟᱹᱢᱤ ᱢᱟ, ᱢᱮᱱᱠᱷᱟᱱ ᱠᱟᱹᱢᱤᱭᱟᱭ ᱛᱚᱵᱮ ᱛᱚ᱾ ᱛᱚ ᱱᱚᱜᱼᱚ ᱱᱤᱭᱟᱹ ᱠᱚ ᱠᱟᱱ ᱜᱮᱭᱟ᱾ ᱟᱨᱦᱚᱸ ᱢᱤᱫᱴᱮᱱ ᱦᱟᱸᱜ ᱵᱷᱤᱰᱤᱭᱳᱧ ᱩᱫᱩᱜ ᱟᱯᱮᱭᱟ ᱮᱴᱟᱜ ᱫᱤᱱ, ᱡᱮ ᱩᱱᱤ ᱪᱮᱫ ᱮ ᱢᱮᱱᱮᱫ ᱛᱟᱦᱮᱱᱟ, ᱡᱮ ᱨᱟᱡᱽᱱᱤᱛᱤᱠ ᱯᱟᱨᱴᱤ ᱵᱟᱵᱚᱫ ᱛᱮ ᱩᱱᱤ ᱪᱮᱫ ᱮ ᱢᱮᱱᱮᱫ ᱛᱟᱦᱮᱱᱟ, ᱪᱮᱫ ᱵᱤᱪᱟᱹᱨ ᱛᱟᱦᱮᱸ ᱠᱟᱱ ᱛᱟᱭᱟ᱾ ᱱᱤᱛᱚᱜ ᱨᱮᱱ ᱡᱟᱦᱟᱸᱭ ᱨᱟᱡᱽᱱᱤᱛᱤᱠ ᱯᱟᱨᱴᱤ ᱨᱮ ᱡᱟᱦᱟᱸᱭ ᱠᱚ ᱦᱤᱡᱩᱜ ᱠᱟᱱᱟ, ᱩᱱᱠᱩ ᱫᱚ ᱚᱱᱟ ᱯᱟᱨᱴᱤ ᱨᱮᱱ ᱜᱮ ᱠᱚ ᱦᱩᱭ ᱩᱛᱟᱹᱨᱚᱜ ᱠᱟᱱᱟ, ᱟᱠᱚᱣᱟᱜ ᱵᱤᱪᱟᱹᱨ ᱦᱚᱸ ᱵᱚᱫᱚᱞ ᱩᱛᱟᱹᱨᱚᱜ ᱠᱟᱱ ᱛᱟᱭᱟ᱾ ᱢᱮᱱᱠᱷᱟᱱ ᱥᱩᱨᱭᱟ ᱦᱟᱸᱥᱫᱟᱣᱟᱜ ᱚᱱᱟ ᱵᱟᱵᱚᱫ ᱛᱮ ᱪᱮᱫ ᱵᱤᱪᱟᱹᱨ ᱛᱟᱦᱮᱸ ᱠᱟᱱᱟ, ᱚᱱᱟ ᱮᱴᱟᱜᱟᱜ ᱵᱷᱤᱰᱤᱭᱳ ᱨᱮᱧ ᱩᱫᱩᱜ ᱟᱯᱮᱭᱟ᱾ ᱛᱚ ᱚᱱᱟ ᱛᱟᱺᱜᱤ ᱨᱮ ᱛᱟᱦᱮᱱ ᱛᱟᱵᱚᱱ ᱯᱮ, ᱴᱷᱤᱠ ᱜᱮᱭᱟ? ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ ᱥᱩᱨᱭᱟ ᱦᱟᱸᱥᱫᱟᱣᱟᱜ ᱠᱟᱛᱷᱟ ᱠᱚ, ᱚᱱᱟ ᱠᱚᱢᱮᱱᱴ ᱠᱟᱛᱮ ᱥᱟᱶᱛᱮ ᱱᱚᱣᱟ ᱵᱷᱤᱰᱤᱭᱳ ᱟᱹᱰᱤᱜᱟᱱ ᱦᱚᱲ ᱴᱷᱮᱱ ᱥᱮᱭᱟᱨ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾